ᱛᱮᱦᱮᱧᱟᱜ ᱵᱷᱤᱰᱤᱭᱳ ᱨᱮᱫᱚ 12 ᱪᱟᱱᱟᱪ ᱨᱮᱭᱟᱜ ᱨᱚᱱᱚᱲ ᱥᱟᱛᱟᱢ ᱠᱷᱚᱱᱟᱜ ᱥᱟᱡᱮᱥᱚᱱ HS ᱵᱤᱱᱤᱰ ᱵᱚ ᱧᱮᱞᱟ᱾ ᱠᱩᱠᱞᱤ ᱢᱟᱹᱱ ᱫᱚ ᱛᱟᱦᱮᱱᱟ 3 ᱢᱟᱨᱠ ᱥᱮ 3 ᱱᱟᱢᱵᱟᱨ ᱨᱮᱭᱟᱜ ᱵᱟᱨᱭᱟ ᱥᱚᱨᱴ ᱴᱟᱭᱤᱯ ᱠᱚᱥᱪᱮᱱ ᱛᱟᱦᱮᱱᱟ᱾ ᱠᱤᱪᱷᱩᱜᱟᱱ ᱠᱩᱠᱞᱤ ᱛᱮᱞᱟ ᱥᱚᱢᱮᱛ ᱥᱟᱡᱮᱥᱚᱱ ᱚᱰᱚᱝ ᱟᱠᱟᱫᱟ᱾ ᱫᱮᱞᱟ ᱛᱚᱵᱮ ᱧᱮᱞ ᱞᱮᱜᱮ ᱵᱚᱱ᱾ 1 ᱱᱟᱢᱵᱟᱨ ᱨᱮ ᱢᱮᱱᱟᱜ ᱟᱠᱟᱫᱟ, ᱟᱹᱭᱟᱹᱛ ᱚᱠᱟ ᱠᱚ ᱢᱮᱛᱟᱜ ᱠᱟᱱᱟ? ᱚᱱᱟ ᱨᱮᱭᱟᱜ ᱛᱮᱞᱟ ᱫᱚ ᱦᱩᱭᱩᱜᱼᱟ, ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮ ᱡᱩᱫᱤ ᱢᱚᱱᱮ ᱨᱮᱭᱟᱜ ᱢᱤᱫᱴᱟᱝ ᱟᱹᱭᱠᱟᱹᱣ ᱥᱮ ᱵᱷᱟᱵᱽ ᱯᱷᱚᱴᱮᱞᱚᱜᱼᱟ, ᱮᱸᱰᱮᱠᱷᱟᱱ ᱚᱱᱟ ᱡᱚᱲᱟᱣ ᱢᱤᱫ ᱟᱹᱲᱟᱹ ᱫᱚ ᱟᱹᱭᱟᱹᱛ ᱠᱚ ᱢᱮᱛᱟᱜ ᱠᱟᱱᱟ᱾ ᱡᱮᱞᱮᱠᱟ ᱥᱮ ᱫᱟᱹᱭᱠᱟᱹ, ᱥᱤᱠᱲᱤᱡ ᱫᱚᱠᱚ ᱜᱮᱨ ᱟᱹᱱᱤᱡᱼᱟ, ᱛᱮᱦᱮᱧ ᱫᱚ ᱵᱟᱝᱞᱮ ᱠᱷᱮᱞᱳᱰᱟ᱾ 2 ᱱᱟᱢᱵᱟᱨ ᱠᱩᱠᱞᱤ, ᱢᱩᱛᱟᱹᱱ ᱚᱠᱟ ᱠᱚ ᱞᱟᱹᱭᱟ, ᱫᱟᱹᱭᱠᱟᱹ ᱥᱚᱢᱮᱛ ᱜᱟᱞᱚᱪ ᱢᱮ᱾ ᱛᱮᱞᱟ ᱫᱚ, ᱡᱟᱦᱟᱱ ᱟᱹᱭᱟᱹᱛ ᱨᱮᱱᱟᱜ ᱠᱟᱹᱢᱤ ᱠᱟᱹᱢᱤᱭᱟᱭ ᱢᱮᱱᱮᱠ ᱠᱟᱱᱣᱟ ᱠᱟᱹᱢᱤᱭᱤᱡ ᱜᱮ ᱢᱩᱛᱟᱹᱱ ᱠᱚ ᱞᱟᱹᱭᱟ᱾ ᱢᱩᱛᱟᱹᱱ ᱵᱟᱝᱠᱷᱟᱱ ᱠᱟᱱᱣᱟ ᱵᱟᱝ ᱛᱤᱸᱜᱩ ᱴᱟᱦᱨᱟᱣ ᱠᱚᱜᱼᱟ ᱟᱨ ᱠᱟᱱᱣᱟ ᱵᱟᱝᱠᱷᱟᱱ ᱟᱹᱭᱟᱹᱛ ᱵᱟᱝ ᱵᱮᱱᱟᱣ ᱫᱟᱲᱮᱭᱟᱜᱼᱟ᱾ ᱫᱟᱹᱭᱠᱟᱹ, ᱯᱤᱭᱳ ᱪᱮᱬᱮᱭ ᱯᱤᱭᱳᱭᱮᱫᱟᱭ᱾ ᱱᱚᱰᱮ ᱢᱮᱱᱟᱜ ᱟᱠᱟᱫ ᱯᱤᱭᱳ ᱪᱮᱬᱮ, ᱱᱚᱣᱟ ᱫᱚ ᱢᱩᱛᱟᱹᱱ ᱠᱚ ᱢᱮᱛᱟᱜ ᱠᱟᱱᱟ᱾ 3 ᱱᱟᱢᱵᱟᱨ ᱠᱩᱠᱞᱤ, ᱠᱟᱱᱣᱟ ᱚᱠᱟ ᱠᱚ ᱢᱮᱛᱟᱜ ᱠᱟᱱᱟ, ᱫᱟᱹᱭᱠᱟᱹ ᱥᱚᱢᱮᱛ ᱜᱟᱞᱚᱪ ᱢᱮ᱾ ᱟᱹᱭᱟᱹᱛ ᱨᱮᱱᱟᱜ ᱡᱟᱦᱟᱸ ᱟᱹᱲᱟᱹ ᱛᱮ ᱠᱟᱹᱢᱤ ᱠᱚᱨᱟᱣ ᱵᱟᱝᱠᱷᱟᱱ ᱦᱩᱭᱩᱜ ᱮᱢᱟᱱ ᱢᱮᱱᱛᱮ ᱵᱩᱡᱷᱟᱹᱜᱼᱟ, ᱚᱱᱟ ᱫᱚ ᱠᱟᱱᱣᱟ ᱠᱚ ᱢᱮᱛᱟᱜ ᱠᱟᱱᱟ᱾ ᱫᱟᱹᱭᱠᱟᱹ, ᱤᱧ ᱯᱟᱛᱷᱟᱢᱤᱧ ᱯᱟᱲᱦᱟᱣᱮᱫᱟ᱾ ᱱᱚᱰᱮ ᱢᱮᱱᱟᱜ ᱟᱠᱟᱫᱟ ᱯᱟᱲᱦᱟᱣᱮᱫᱟ, ᱱᱚᱣᱟ ᱫᱚ ᱠᱟᱱᱣᱟ ᱠᱚ ᱢᱮᱛᱟᱜ ᱠᱟᱱᱟ᱾ 4 ᱱᱟᱢᱵᱟᱨ ᱠᱩᱠᱞᱤ, ᱥᱟᱸᱜᱟᱲ ᱚᱠᱟ ᱠᱚ ᱞᱟᱹᱭᱟ, ᱫᱟᱹᱭᱠᱟᱹ ᱥᱚᱢᱮᱛ ᱜᱟᱞᱚᱪ ᱢᱮ᱾ ᱛᱮᱞᱟ ᱫᱚ, ᱢᱩᱛᱟᱹᱱ ᱟᱨ ᱠᱟᱱᱣᱟ ᱵᱮᱜᱚᱨ ᱟᱹᱭᱟᱹᱛ ᱨᱮᱭᱟᱜ ᱥᱟᱨᱮᱡ ᱡᱟᱦᱟᱸ ᱟᱹᱲᱟᱹ ᱠᱚ ᱜᱚᱯᱲᱚ ᱛᱮ ᱢᱩᱛᱟᱹᱱ ᱟᱡᱟᱜ ᱠᱟᱹᱢᱤ ᱥᱟᱜᱟᱲ ᱤᱫᱤᱭᱟᱭ, ᱚᱱᱮ ᱚᱱᱠᱟᱱᱟᱜ ᱟᱹᱲᱟᱹ ᱫᱚ ᱥᱟᱸᱜᱟᱲ ᱠᱚ ᱞᱟᱹᱭᱟ᱾ ᱫᱟᱹᱭᱠᱟᱹ, ᱤᱧ ᱥᱮᱛᱟᱜ ᱠᱷᱚᱱ ᱮᱞᱠᱷᱟᱧ ᱡᱩᱛᱮᱫᱟ᱾ ᱱᱚᱣᱟ ᱟᱹᱭᱟᱹᱛ ᱨᱮ ᱢᱮᱱᱟᱜ ᱟᱠᱟᱫ ᱤᱧ ᱫᱚ ᱢᱩᱛᱟᱹᱱ ᱠᱟᱱᱟ ᱟᱨ ᱡᱩᱛᱮᱫᱟ ᱫᱚ ᱠᱟᱱᱣᱟ ᱠᱟᱱᱟ᱾ ᱥᱟᱨᱮᱡ ᱥᱮᱛᱟᱜ ᱠᱷᱚᱱ ᱮᱞᱠᱷᱟᱧ ᱫᱚ ᱢᱩᱛᱟᱹᱱ ᱥᱟᱜᱟᱲ ᱟᱠᱟᱫᱮᱭᱟ ᱟᱡᱟᱜ ᱠᱟᱹᱢᱤ ᱥᱩᱥᱟᱹᱨ ᱞᱟᱹᱜᱤᱫ᱾ ᱚᱱᱟᱛᱮ ᱱᱚᱰᱮ ᱥᱮᱛᱟᱜ ᱠᱷᱚᱱ ᱮᱞᱠᱷᱟᱧ ᱫᱚ ᱥᱟᱜᱟᱲ ᱠᱟᱱᱟ᱾ 5 ᱱᱟᱢᱵᱟᱨ ᱠᱩᱠᱞᱤ, ᱚᱡᱟ ᱚᱠᱟ ᱠᱚ ᱢᱮᱛᱟᱜ ᱠᱟᱱᱟ, ᱫᱟᱹᱭᱠᱟᱹ ᱥᱚᱢᱮᱛ ᱜᱟᱞᱚᱪ ᱢᱮ᱾ ᱛᱮᱞᱟ ᱫᱚ, ᱟᱹᱭᱟᱹᱛ ᱨᱮ ᱡᱟᱦᱟᱸ ᱢᱟᱲᱛᱮ ᱩᱧᱩᱢ ᱟᱨ ᱡᱤᱣᱤᱭᱟᱱ ᱧᱩᱱᱩᱢ ᱨᱮᱭᱟᱜ ᱵᱟᱫᱟᱞ ᱛᱮ ᱡᱟᱦᱟᱸ ᱠᱷᱟᱴᱚ ᱨᱩᱯ ᱛᱤᱸᱜᱩᱱᱟ, ᱚᱱᱟ ᱫᱚ ᱚᱡᱟ ᱠᱚ ᱢᱮᱛᱟᱜᱼᱟ᱾ ᱟᱹᱭᱟᱹᱛ ᱨᱮ ᱢᱩᱛᱟᱹᱱ ᱛᱟᱦᱮᱱ ᱨᱮᱦᱚᱸ ᱠᱟᱱᱣᱟ ᱨᱮ ᱢᱩᱛᱟᱹᱱᱟᱜ ᱚᱡᱟ ᱠᱟᱱᱣᱟ ᱢᱟᱲᱟᱝ ᱨᱮ ᱵᱟᱝᱠᱷᱟᱱ ᱛᱟᱭᱱᱚᱢ ᱨᱮ ᱞᱟᱜᱟᱛᱚᱜᱼᱟ ᱟᱨ ᱡᱤᱣᱤᱭᱟᱱ ᱡᱚᱛᱚ ᱛᱟᱦᱮᱱ ᱠᱷᱟᱱ ᱢᱩᱬᱩᱫ ᱠᱟᱱᱣᱟ ᱟᱨ ᱠᱟᱱᱣᱟ ᱡᱮᱱᱮᱛ ᱛᱟᱞᱟ ᱨᱮ ᱥᱚᱜᱮᱜᱼᱟ᱾ ᱥᱟᱱᱛᱟᱲᱤ ᱨᱮ ᱡᱟᱦᱟᱸ ᱠᱚ ᱚᱡᱟ ᱟᱹᱭᱟᱹᱛ ᱨᱮ ᱞᱟᱜᱟᱫᱚᱜᱼᱟ, ᱚᱱᱟ ᱠᱚᱫᱚ ᱦᱩᱭᱩᱜ ᱠᱟᱱᱟ ᱤᱧ, ᱤᱧ, ᱞᱤᱧ, ᱵᱤᱱ, ᱞᱟᱝ, ᱢᱮ, ᱵᱚᱱ, ᱮᱢᱟᱱ ᱛᱮᱱᱟᱜ ᱠᱚ᱾ ᱫᱟᱹᱭᱠᱟᱹ, ᱤᱧ ᱨᱮᱭᱟᱜ, ᱤᱧ ᱠᱚᱞᱠᱟᱛᱟᱧ ᱨᱩᱣᱟᱹᱲᱟ᱾ ᱠᱚ ᱟᱛᱮ, ᱚᱠᱚᱭ ᱠᱚ ᱫᱚ ᱠᱷᱟᱞᱟᱜ ᱨᱮ᱾ 6 ᱱᱚᱢᱵᱚᱨᱟᱜ ᱠᱩᱠᱞᱤ, ᱡᱚᱛᱚᱥ ᱚᱠᱟ ᱠᱚ ᱢᱮᱛᱟᱜ ᱠᱟᱱᱟ, ᱫᱟᱹᱭᱠᱟᱹ ᱥᱚᱢᱮᱛ ᱜᱟᱞᱚᱪ ᱢᱮ᱾ ᱟᱹᱭᱟᱹᱛ ᱨᱮ ᱢᱩᱛᱟᱹᱱ ᱟᱡᱟᱜ ᱠᱟᱹᱢᱤ ᱨᱮᱭᱟᱜ ᱡᱚᱛᱚᱥ ᱛᱮᱫ ᱜᱮ ᱡᱚᱛᱚᱥ ᱠᱚ ᱢᱮᱛᱟᱜᱼᱟ᱾ ᱡᱚᱛᱚᱥ ᱫᱚ ᱵᱟᱨ ᱞᱮᱠᱟᱱᱟᱜ ᱢᱮᱱᱟᱜᱼᱟ, ᱢᱤᱫ ᱫᱚ ᱡᱤᱣᱤᱭᱟᱱ ᱡᱚᱛᱚᱥ, ᱫᱚᱥᱟᱨ ᱫᱚ ᱵᱤᱱ ᱡᱤᱣᱤᱭᱟᱱ ᱡᱚᱛᱚᱥ᱾ ᱡᱟᱦᱟᱸ ᱡᱚᱛᱚᱥ ᱛᱮ ᱡᱤᱣᱤᱭᱟᱱ ᱵᱩᱡᱷᱟᱹᱜᱼᱟ, ᱚᱱᱟ ᱜᱮ ᱡᱤᱣᱤᱭᱟᱱ ᱡᱚᱛᱚᱥ ᱠᱚ ᱢᱮᱛᱟᱜᱼᱟ᱾ ᱡᱮᱞᱮᱠᱟ, ᱮ, ᱩᱭ, ᱠᱚ, ᱠᱤᱱᱟᱹ, ᱠᱚᱣᱟ ᱮᱢᱟᱱ᱾ ᱢᱤᱨᱩ ᱢᱮᱨᱚᱢᱮ ᱛᱚᱞ ᱠᱤᱱᱟᱹ᱾ 7 ᱱᱟᱢᱵᱟᱨ ᱠᱩᱠᱞᱤ, ᱱᱤᱛᱟᱝ ᱱᱟᱝ ᱨᱮ ᱡᱤᱣᱤᱭᱟᱱ ᱡᱚᱛᱚᱥ ᱨᱮᱭᱟᱜ ᱫᱟᱹᱭᱠᱟᱹ ᱮᱢ ᱢᱮ᱾ ᱱᱤᱛᱟᱝ ᱱᱟᱝ ᱨᱮ ᱡᱤᱣᱤᱭᱟᱱ ᱡᱚᱛᱚᱥ ᱨᱮᱭᱟᱜ ᱫᱟᱹᱭᱠᱟᱹ ᱫᱚ ᱦᱩᱭᱩᱜ ᱠᱟᱱᱟ ᱫᱤᱱᱟᱹᱢ ᱱᱟᱝ᱾ ᱢᱤᱨᱩ ᱢᱮᱨᱚᱢᱮ ᱛᱚᱞ ᱠᱤᱱᱟᱹ, ᱪᱚᱞᱚᱛ ᱱᱟᱝ᱾ ᱢᱤᱨᱩ ᱢᱮᱨᱚᱢᱮ ᱛᱚᱞᱮᱫ ᱠᱤᱱᱟᱹ, ᱥᱟᱹᱛᱟᱹᱱ ᱱᱟᱝ᱾ ᱢᱤᱨᱩ ᱢᱮᱨᱚᱢᱮ ᱛᱚᱞ ᱟᱠᱟᱫ ᱠᱤᱱᱟᱹ, ᱞᱮᱛᱟᱲ ᱱᱟᱝ᱾ ᱢᱤᱨᱩ ᱢᱮᱨᱚᱢᱮ ᱛᱚᱞᱮᱫ ᱠᱤᱱ ᱜᱮᱭᱟᱭ᱾ 8 ᱱᱚᱢᱵᱚᱨ ᱠᱩᱠᱞᱤ, CIIL ᱨᱮᱭᱟᱜ ᱰᱚᱜᱚᱨ ᱠᱷᱚᱱ ᱪᱮᱫ ᱵᱟᱰᱟᱭ ᱧᱟᱢ ᱟᱠᱟᱱᱟ? ᱛᱮᱞᱟ ᱫᱚ, Central Institute of Indian Language ᱨᱮᱭᱟᱜ ᱰᱚᱜᱚᱨ ᱠᱷᱚᱱ ᱵᱟᱰᱟᱭ ᱟᱠᱟᱱᱟ, ᱵᱷᱟᱨᱚᱛ ᱨᱮᱭᱟᱜ ᱯᱟᱹᱨᱥᱤ ᱜᱷᱟᱨᱚᱸᱡᱽ ᱫᱚ ᱯᱩᱱᱭᱟᱹ ᱜᱩᱥᱴᱤ ᱨᱮᱭᱟᱜ ᱯᱟᱹᱨᱥᱤ ᱛᱮ ᱠᱤᱥᱟᱹᱬ ᱟᱠᱟᱱᱟ᱾ ᱚᱱᱟ ᱠᱚᱫᱚ ᱦᱩᱭᱩᱜ ᱠᱟᱱᱟ, ᱢᱤᱫ ᱨᱮᱫᱚ ᱚᱥᱴᱨᱳ ᱮᱥᱤᱭᱟᱴᱤᱠ ᱥᱮ ᱚᱥᱴᱨᱤᱠ ᱯᱟᱹᱨᱥᱤ ᱜᱩᱥᱴᱤ, ᱫᱚᱥᱟᱨ ᱫᱚ ᱫᱨᱟᱵᱤᱲ ᱯᱟᱹᱨᱥᱤ ᱜᱩᱥᱴᱤ, ᱛᱮᱥᱟᱨ ᱫᱚ ᱛᱤᱵᱵᱚᱛ ᱵᱟᱨᱢᱟᱱ ᱯᱟᱹᱨᱥᱤ ᱜᱩᱥᱴᱤ, ᱯᱩᱱ ᱫᱚ ᱤᱱᱫᱳ ᱟᱨᱤᱭᱟᱱ ᱯᱟᱹᱨᱥᱤ ᱜᱩᱥᱴᱤ᱾ 9 ᱱᱚᱢᱵᱚᱨ ᱨᱮᱱᱟᱜ ᱠᱩᱠᱞᱤ ᱫᱚ, ᱚᱥᱴᱨᱤᱠ ᱜᱩᱥᱴᱤ ᱨᱮ ᱡᱟᱦᱟᱸ ᱯᱟᱹᱨᱥᱤ ᱠᱚ ᱱᱤᱛ ᱦᱚᱸ ᱡᱤᱣᱮᱫ ᱢᱮᱱᱟᱜᱼᱟ, ᱚᱱᱟ ᱠᱚ ᱚᱞ ᱢᱮ᱾ ᱛᱮᱞᱟ ᱫᱚ, ᱚᱥᱴᱨᱤᱠ ᱜᱩᱥᱴᱤ ᱨᱮ ᱡᱟᱦᱟᱸ ᱯᱟᱹᱨᱥᱤ ᱠᱚ ᱱᱤᱛ ᱦᱚᱸ ᱡᱤᱣᱮᱫ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱥᱟᱱᱛᱟᱲᱤ, ᱢᱩᱰᱟᱹ, ᱦᱳ, ᱵᱷᱩᱢᱤᱡ, ᱠᱷᱟᱲᱭᱟ, ᱠᱷᱟᱥᱤ, ᱡᱩᱣᱟᱝ, ᱠᱩᱲᱠᱩ, ᱨᱮᱢᱳ ᱮᱢᱟᱱ ᱠᱚ᱾ 10 ᱟᱱᱟᱜ ᱠᱩᱠᱞᱤ ᱫᱚ, ᱵᱷᱟᱨᱚᱛ ᱥᱚᱝᱵᱤᱫᱷᱟᱱ ᱨᱮᱭᱟᱜ 100 ᱟᱱᱟᱜ ᱥᱩᱫᱷᱨᱟᱹᱣᱱᱤ ᱨᱮ ᱡᱟᱹᱛᱤᱭᱟᱹᱨᱤ ᱯᱟᱹᱨᱥᱤ ᱛᱤᱱᱟᱹᱜ ᱥᱮᱞᱮᱫ ᱟᱠᱟᱱᱟ ᱟᱨ ᱪᱮᱫ ᱪᱮᱫ ᱠᱚ? ᱛᱮᱞᱟ ᱫᱚ, ᱵᱷᱟᱨᱚᱛ ᱥᱚᱝᱵᱤᱫᱷᱟᱱ ᱨᱮᱭᱟᱜ 100 ᱟᱱᱟᱜ ᱥᱩᱫᱷᱨᱟᱹᱣᱱᱤ ᱨᱮ ᱵᱷᱟᱨᱚᱛ ᱨᱮᱭᱟᱜ ᱡᱟᱹᱛᱤᱭᱟᱹᱨᱤ ᱯᱟᱹᱨᱥᱤ ᱢᱟᱹᱱ ᱨᱮ 22 ᱯᱟᱹᱨᱥᱤ ᱥᱮᱞᱮᱫ ᱟᱠᱟᱱᱟ᱾ ᱚᱱᱟ ᱠᱚᱫᱚ ᱦᱩᱭᱩᱜ ᱠᱟᱱᱟ ᱚᱥᱚᱢᱤᱭᱟᱹ, ᱵᱟᱝᱞᱟ, ᱵᱳᱰᱳ, ᱰᱩᱜᱽᱨᱤ, ᱜᱩᱡᱽᱨᱟᱴᱤ, ᱦᱤᱱᱫᱤ, ᱠᱚᱱᱱᱚᱲ, ᱠᱟᱥᱢᱤᱨᱤ, ᱠᱚᱝᱠᱚᱱᱤ, ᱢᱚᱭᱛᱷᱤᱞᱤ, ᱢᱟᱞᱟᱭᱟᱞᱚᱢ, ᱢᱚᱱᱤᱯᱩᱨᱤ, ᱢᱟᱨᱟᱴᱷᱤ, ᱱᱮᱯᱟᱞᱤ, ᱩᱲᱤᱭᱟ, ᱯᱟᱧᱡᱟᱵᱤ, ᱥᱚᱝᱥᱠᱨᱤᱛ, ᱥᱟᱱᱛᱟᱲᱤ, ᱥᱤᱱᱫᱷᱤ, ᱛᱟᱢᱤᱞ, ᱛᱮᱞᱜᱩ, ᱩᱨᱫᱩ᱾ 11 ᱟᱱᱟᱜ ᱠᱩᱠᱞᱤ, ᱡᱚᱛᱚᱡ ᱥᱮ ᱟᱲᱟᱝ ᱡᱤᱞᱟᱹᱛ ᱚᱠᱟ ᱠᱚ ᱢᱮᱛᱟᱜ ᱠᱟᱱᱟ? ᱛᱮᱞᱟ ᱫᱚ, ᱡᱟᱦᱟᱸ ᱟᱹᱨᱤᱛᱮ ᱢᱩᱬᱩᱫ ᱟᱹᱲᱟᱹ ᱨᱮ ᱟᱲᱟᱝ ᱡᱩᱴᱤᱡ ᱥᱮ ᱥᱚᱜᱮ ᱞᱮᱠᱷᱟᱱ ᱢᱩᱬᱩᱫ ᱟᱹᱲᱟᱹ ᱨᱮᱭᱟᱜ ᱢᱮᱱᱮᱛ ᱯᱟᱹᱨᱥᱤ ᱟᱨ ᱵᱟᱝᱠᱷᱟᱱ ᱢᱮᱱᱮᱛ ᱯᱟᱹᱨᱥᱤ ᱵᱟᱱᱟᱨ ᱜᱮ ᱯᱟᱞᱟᱴᱚᱜᱼᱟ, ᱚᱱᱠᱟᱱ ᱟᱲᱟᱝ ᱡᱩᱴᱤᱡ ᱟᱹᱨᱤ ᱜᱮ ᱡᱚᱛᱚᱡ ᱠᱚ ᱢᱮᱛᱟᱜᱼᱟ᱾ ᱡᱮᱞᱮᱠᱟ, ᱞᱮᱠᱷᱟ, ᱟᱞᱮᱠᱷᱟ, ᱠᱩᱥᱤ, ᱚᱠᱩᱥᱤ, ᱨᱚᱲ, ᱨᱚᱱᱚᱲ, ᱛᱚᱞ, ᱛᱚᱱᱚᱞ, ᱡᱚᱢ, ᱟᱸᱡᱚᱢ᱾ 12 ᱨᱮᱱᱟᱜ ᱠᱩᱠᱞᱤ ᱫᱚ, ᱡᱚᱛᱚᱡ ᱫᱚ ᱛᱤᱱᱟᱹᱜ ᱦᱟᱹᱴᱤᱧ ᱛᱮ ᱢᱮᱱᱟᱜ ᱟᱠᱟᱫᱟ? ᱛᱮᱞᱟ ᱫᱚ, ᱡᱚᱛᱚᱡ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱟᱜᱟᱛ, ᱥᱚᱜᱮᱱ, ᱛᱚᱸᱜᱮᱱ᱾ 13 ᱟᱱᱟᱜ ᱠᱩᱠᱞᱤ ᱫᱚ, ᱟᱜᱟᱛ ᱚᱠᱟ ᱠᱚ ᱢᱮᱛᱟᱜ ᱠᱟᱱᱟ? ᱢᱩᱬᱩᱫ ᱟᱹᱲᱟᱹ ᱨᱮᱭᱟᱜ ᱮᱦᱚᱵ ᱥᱮ ᱞᱟᱦᱟ ᱨᱮ ᱡᱟᱦᱟᱱ ᱡᱚᱛᱚᱡ ᱡᱤᱞᱟᱹᱛ ᱠᱟᱛᱮ ᱱᱟᱣᱟ ᱟᱹᱲᱟᱹ ᱜᱟᱵᱟᱱ ᱨᱮᱭᱟᱜ ᱦᱚᱨᱟ ᱜᱮ ᱟᱜᱟᱛ ᱠᱚ ᱢᱮᱛᱟᱜ ᱠᱟᱱᱟ᱾ ᱡᱮᱞᱮᱠᱟ, ᱞᱮᱠᱷᱟ ᱞᱟᱦᱟᱨᱮ ᱟ ᱟᱲᱟᱝ ᱡᱤᱞᱟᱹᱛ ᱠᱟᱛᱮ ᱟᱞᱮᱠᱷᱟ ᱦᱩᱭ ᱟᱠᱟᱱᱟ᱾ 14 ᱟᱱᱟᱜ ᱠᱩᱠᱞᱤ ᱫᱚ, ᱥᱚᱜᱮᱱ ᱚᱠᱟ ᱠᱚ ᱢᱮᱛᱟᱜ ᱠᱟᱱᱟ, ᱫᱟᱹᱭᱠᱟᱹ ᱥᱚᱢᱮᱛ ᱜᱟᱞᱚᱪ ᱢᱮ᱾ ᱛᱮᱞᱟ ᱫᱚ, ᱡᱟᱦᱟᱸ ᱟᱹᱨᱤᱛᱮ ᱡᱟᱦᱟᱱ ᱟᱲᱟᱝ ᱢᱩᱬᱩᱫ ᱟᱹᱲᱟᱹ ᱵᱷᱤᱛᱤᱨ ᱨᱮ ᱥᱚᱜᱮ ᱡᱤᱞᱟᱹᱛ ᱠᱟᱛᱮ ᱱᱟᱣᱟ ᱟᱹᱲᱟᱹ ᱜᱟᱵᱟᱱᱚᱜᱼᱟ, ᱚᱱᱟ ᱫᱚ ᱥᱚᱜᱮᱱ ᱠᱚ ᱢᱮᱛᱟᱜ ᱠᱟᱱᱟ᱾ ᱫᱟᱹᱭᱠᱟᱹ, ᱡᱟᱦᱟᱱ ᱟᱹᱲᱟᱹ ᱛᱟᱞᱟᱨᱮ ᱮᱱ ᱥᱚᱜᱮ ᱠᱟᱛᱮ ᱟᱹᱲᱟᱹ ᱜᱟᱵᱟᱱ ᱞᱮᱠᱷᱟᱱ ᱱᱟᱣᱟ ᱟᱹᱲᱟᱹ ᱫᱚ ᱧᱩᱱᱩᱢ ᱯᱟᱹᱨᱤᱥ ᱟᱹᱲᱟᱹᱜᱼᱟ᱾ ᱡᱮᱞᱮᱠᱟ, ᱚᱞ ᱚᱱᱚᱞ, ᱛᱚᱞ ᱛᱚᱱᱚᱞ, ᱩᱢ ᱩᱱᱩᱢ, ᱨᱚᱲ ᱨᱚᱱᱚᱲ᱾ 15 ᱟᱱᱟᱜ ᱠᱩᱠᱞᱤ ᱫᱚ, ᱛᱚᱸᱜᱮᱱ ᱚᱠᱟ ᱠᱚ ᱢᱮᱛᱟᱜ ᱠᱟᱱᱟ, ᱫᱟᱹᱭᱠᱟᱹ ᱥᱚᱢᱮᱛ ᱜᱟᱞᱚᱪ ᱢᱮ᱾ ᱛᱮᱞᱟ ᱫᱚ, ᱢᱩᱬᱩᱫ ᱟᱹᱲᱟᱹ ᱢᱩᱪᱟᱹᱫ ᱨᱮ ᱡᱟᱦᱟᱱ ᱟᱲᱟᱝ ᱵᱟᱝᱠᱷᱟᱱ ᱡᱚᱛᱚᱡ ᱡᱤᱞᱟᱹᱛ ᱠᱟᱛᱮ ᱱᱟᱣᱟ ᱟᱹᱲᱟᱹ ᱜᱟᱵᱟᱱᱚᱜᱼᱟ, ᱚᱱᱟ ᱜᱮ ᱛᱚᱸᱜᱮᱱ ᱵᱚ ᱞᱟᱹᱭᱟ᱾ ᱫᱟᱹᱭᱠᱟᱹ, ᱢᱩᱬᱩᱫ ᱟᱹᱲᱟᱹ ᱢᱩᱪᱟᱹᱫ ᱨᱮ ᱟᱱ ᱟᱲᱟᱝ ᱡᱤᱞᱟᱹᱛ ᱠᱟᱛᱮ ᱱᱟᱣᱟ ᱟᱹᱲᱟᱹ ᱜᱟᱵᱟᱱ ᱜᱟᱱᱚᱜᱼᱟ᱾ ᱡᱮᱞᱮᱠᱟ, ᱫᱟᱢ, ᱫᱟᱢᱟᱱ, ᱥᱟᱹᱜᱩᱱ, ᱥᱟᱹᱜᱩᱱᱟᱱ, ᱧᱩᱢ, ᱧᱩᱢᱟᱱ᱾ 16 ᱟᱱᱟᱜ ᱠᱩᱠᱞᱤ, ᱥᱟᱱᱛᱟᱲᱤ ᱯᱟᱹᱨᱥᱤ ᱨᱮᱭᱟᱜ ᱢᱩᱬᱩᱫ ᱩᱱᱩᱨᱩᱢ ᱫᱚ ᱪᱮᱫ ᱪᱮᱫ? ᱱᱚᱣᱟ ᱨᱮᱭᱟᱜ ᱩᱱᱩᱨᱩᱢ ᱫᱚ ᱛᱤᱱ ᱞᱮᱠᱟᱛᱮ ᱦᱟᱹᱴᱤᱧᱟ ᱟᱨ ᱪᱮᱫ ᱪᱮᱫ? ᱛᱮᱞᱟ ᱫᱚ, ᱥᱟᱱᱛᱟᱲᱤ ᱯᱟᱹᱨᱥᱤ ᱨᱮᱭᱟᱜ ᱡᱟᱦᱟᱸ ᱠᱚ ᱜᱩᱱ, ᱫᱷᱚᱨᱚᱢ, ᱪᱩᱨᱤᱛ ᱟᱨ ᱪᱤᱱᱦᱟᱹ ᱛᱮ ᱩᱨᱩᱢᱚᱜᱼᱟ ᱟᱨ ᱮᱴᱟᱜ ᱯᱟᱹᱨᱤᱥ ᱠᱷᱚᱱ ᱵᱷᱤᱱᱟᱹᱜᱼᱟ, ᱚᱱᱟ ᱯᱟᱹᱨᱤᱥ ᱜᱮ ᱥᱟᱱᱛᱟᱲᱤ ᱯᱟᱹᱨᱥᱤ ᱨᱮᱭᱟᱜ ᱩᱱᱩᱨᱩᱢ ᱥᱮ ᱵᱷᱮᱱᱮᱜᱟᱨ ᱠᱚ ᱪᱷᱟᱹᱴᱭᱟᱹᱨᱚᱜᱼᱟ᱾ ᱥᱟᱱᱛᱟᱲᱤ ᱯᱟᱹᱨᱥᱤ ᱩᱱᱩᱨᱩᱢ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ, ᱟᱲᱟᱝ ᱟᱹᱨᱤ ᱩᱱᱩᱨᱩᱢ, ᱟᱹᱭᱟᱹᱛ ᱜᱟᱵᱟᱱ ᱟᱹᱨᱤ, ᱨᱚᱱᱚᱲ ᱟᱹᱨᱤ, ᱟᱨ ᱯᱩᱱ ᱫᱚ ᱥᱮᱨᱮᱧ ᱟᱨ ᱚᱱᱚᱬᱦᱮ ᱜᱟᱵᱟᱱ ᱟᱹᱨᱤ ᱩᱱᱩᱨᱩᱢ᱾ 17 ᱟᱱᱟᱜ ᱠᱩᱠᱞᱤ ᱫᱚ, ᱥᱟᱱᱛᱟᱲᱤ ᱨᱮᱭᱟᱜ ᱟᱲᱟᱝ ᱟᱹᱨᱤ ᱩᱱᱩᱨᱩᱢ ᱫᱚ ᱪᱮᱫ ᱪᱮᱫ ᱠᱚ ᱢᱮᱱᱟᱜ ᱟᱠᱟᱫᱟ? ᱛᱮᱞᱟ ᱫᱚ, ᱥᱟᱱᱛᱟᱲᱤ ᱨᱮᱭᱟᱜ ᱟᱲᱟᱝ ᱟᱹᱨᱤ ᱩᱱᱩᱨᱩᱢ ᱫᱚ ᱮᱭᱟᱭ ᱞᱮᱠᱟᱱᱟᱜ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ, ᱜᱟᱹᱦᱞᱟᱹ ᱟᱲᱟᱝ ᱟᱹᱨᱤ, ᱢᱩ ᱛᱟᱹᱨᱤ ᱟᱲᱟᱝ ᱟᱹᱨᱤ, ᱢᱩ ᱟᱨ ᱜᱟᱹᱦᱞᱟᱹ ᱢᱤᱫ ᱛᱮ ᱟᱲᱟᱝᱚᱜ ᱟᱹᱨᱤ, ᱛᱟᱹᱯᱩᱜ ᱟᱲᱟᱝ ᱟᱹᱨᱤ, ᱜᱟᱹᱦᱞᱟᱹ ᱟᱨ ᱛᱟᱹᱯᱩᱜ ᱟᱲᱟᱝ ᱟᱹᱨᱤ, ᱛᱟᱹᱯᱩᱜ ᱨᱮ ᱚᱦᱚᱫ ᱟᱲᱟᱝ ᱟᱹᱨᱤ, ᱟᱲᱟᱝ ᱡᱚᱱᱚᱲᱟᱣ ᱟᱹᱨᱤ᱾ 18 ᱟᱱᱟᱜ ᱠᱩᱠᱞᱤ ᱫᱚ, ᱜᱚᱲᱦᱚᱱ ᱞᱮᱠᱟᱛᱮ ᱟᱹᱭᱟᱹᱛ ᱫᱚ ᱛᱤᱱ ᱞᱮᱠᱟᱱᱟ? ᱛᱮᱞᱟ ᱫᱚ, ᱜᱚᱲᱦᱚᱱ ᱞᱮᱠᱟᱛᱮ ᱟᱹᱭᱟᱹᱛ ᱫᱚ ᱯᱮ ᱞᱮᱠᱟᱱᱟ᱾ ᱚᱱᱟ ᱠᱚᱫᱚ ᱦᱩᱭᱩᱜ ᱠᱟᱱᱟ ᱱᱤᱨᱚᱲ ᱟᱹᱭᱟᱹᱛ, ᱜᱚᱲᱦᱮ ᱟᱹᱭᱟᱹᱛ, ᱡᱩᱴᱠᱟᱹ ᱟᱹᱭᱟᱹᱛ᱾ 19 ᱟᱱᱟᱜ ᱠᱩᱠᱞᱤ ᱫᱚ, ᱟᱹᱭᱟᱹᱛ ᱨᱮ ᱢᱮᱱᱮᱛ ᱟᱨ ᱠᱟᱹᱢᱤ ᱞᱮᱠᱟᱛᱮ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱛᱮᱞᱟ ᱫᱚ, ᱢᱚᱬᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱢᱮᱞᱟᱱ ᱟᱹᱭᱟᱹᱛ, ᱠᱩᱠᱞᱤᱭᱟᱱ ᱟᱹᱭᱟᱹᱛ, ᱟᱹᱫᱤᱥᱟᱱ ᱟᱹᱭᱟᱹᱛ, ᱟᱨᱚᱡᱟᱱ ᱟᱹᱭᱟᱹᱛ, ᱦᱟᱦᱟᱲᱟᱜ ᱟᱱ ᱟᱹᱭᱟᱹᱛ᱾ 20 ᱟᱱᱟᱜ ᱠᱩᱠᱞᱤ ᱫᱚ, ᱟᱹᱭᱟᱹᱛ ᱩᱱᱩᱪᱟᱹᱲ ᱚᱠᱟ ᱠᱚ ᱢᱮᱛᱟᱜ ᱠᱟᱱᱟ? ᱛᱮᱞᱟ ᱫᱚ, ᱡᱟᱦᱟᱸ ᱢᱟᱲᱛᱮ ᱢᱤᱫ ᱞᱮᱠᱟᱱ ᱟᱹᱭᱟᱹᱛ ᱜᱮ ᱟᱨ ᱢᱤᱫ ᱞᱮᱠᱟᱛᱮ ᱜᱟᱵᱟᱱᱚᱜᱼᱟ, ᱢᱮᱱᱠᱷᱟᱱ ᱢᱮᱱᱮᱛ ᱫᱚ ᱵᱟᱝ ᱯᱟᱞᱟᱴᱚᱜᱼᱟ, ᱚᱱᱟ ᱜᱮ ᱟᱹᱭᱟᱹᱛ ᱩᱱᱩᱪᱟᱹᱲ ᱠᱚ ᱢᱮᱛᱟᱜ ᱠᱟᱱᱟ᱾ ᱟᱹᱭᱟᱹᱛ ᱩᱱᱩᱪᱟᱹᱲ ᱫᱚ ᱡᱟᱦᱟᱸ ᱠᱚ ᱯᱟᱦᱴᱟ ᱛᱮ ᱜᱟᱵᱟᱱᱚᱜᱼᱟ, ᱚᱱᱟ ᱠᱚᱫᱚ ᱱᱚᱝᱠᱟ ᱦᱩᱭᱩᱜᱼᱟ: ᱢᱮᱞᱟᱱ ᱟᱹᱭᱟᱹᱛ ᱠᱷᱚᱱ ᱠᱩᱠᱞᱤᱭᱟᱱ ᱟᱹᱭᱟᱹᱛ, ᱠᱩᱠᱞᱤᱭᱟᱱ ᱟᱹᱭᱟᱹᱛ ᱠᱷᱚᱱ ᱢᱮᱞᱟᱱ ᱟᱹᱭᱟᱹᱛ, ᱦᱮᱸᱭᱟᱱ ᱟᱹᱭᱟᱹᱛ ᱠᱷᱚᱱ ᱵᱟᱝᱟᱱ ᱟᱹᱭᱟᱹᱛ, ᱵᱟᱝᱟᱱ ᱟᱹᱭᱟᱹᱛ ᱠᱷᱚᱱ ᱦᱮᱸᱭᱟᱱ ᱟᱹᱭᱟᱹᱛ, ᱱᱤᱨᱚᱲ ᱟᱹᱭᱟᱹᱛ ᱠᱷᱚᱱ ᱜᱚᱲᱦᱮ ᱟᱹᱭᱟᱹᱛ, ᱜᱚᱲᱦᱮ ᱟᱹᱭᱟᱹᱛ ᱠᱷᱚᱱ ᱱᱤᱨᱚᱲ ᱟᱹᱭᱟᱹᱛ, ᱱᱤᱨᱚᱲ ᱟᱹᱭᱟᱹᱛ ᱠᱷᱚᱱ ᱡᱩᱴᱠᱟᱹ ᱟᱹᱭᱟᱹᱛ, ᱡᱩᱴᱠᱟᱹ ᱟᱹᱭᱟᱹᱛ ᱠᱷᱚᱱ ᱱᱤᱨᱚᱲ ᱟᱹᱭᱟᱹᱛ ᱨᱮ, ᱜᱚᱲᱦᱮ ᱟᱹᱭᱟᱹᱛ ᱠᱷᱚᱱ ᱡᱩᱴᱠᱟᱹ ᱟᱹᱭᱟᱹᱛ ᱨᱮ, ᱟᱨ ᱡᱩᱴᱠᱟᱹ ᱟᱹᱭᱟᱹᱛ ᱠᱷᱚᱱ ᱜᱚᱲᱦᱮ ᱟᱹᱭᱟᱹᱛ ᱮᱢᱟᱱ ᱠᱚᱨᱮ ᱟᱹᱭᱟᱹᱛ ᱩᱱᱩᱪᱟᱹᱲ ᱦᱩᱭᱩᱜᱼᱟ᱾ ᱫᱟᱹᱭᱠᱟᱹ, ᱱᱤᱨᱚᱲ ᱟᱹᱭᱟᱹᱛ ᱠᱷᱚᱱ ᱜᱚᱲᱦᱮ ᱟᱹᱭᱟᱹᱛ ᱨᱮ ᱩᱱᱩᱪᱟᱹᱲ᱾ ᱨᱟᱜᱽᱫᱟ ᱰᱟᱠᱛᱚᱨᱚᱜᱼᱟᱜ ᱨᱟᱱ ᱛᱮᱫᱚ ᱵᱮᱵᱮᱥᱟ᱾ ᱜᱚᱲᱦᱮ ᱟᱹᱭᱟᱹᱛ, ᱨᱟᱜᱽᱫᱟ ᱰᱟᱠᱛᱚᱨ ᱡᱟᱦᱟᱸ ᱨᱟᱱᱮ ᱮᱢᱚᱜᱼᱟ, ᱚᱱᱟ ᱛᱮᱫᱚ ᱵᱮᱥ ᱟᱹᱱᱤᱡᱼᱟ᱾ ᱛᱮᱦᱮᱧᱟᱜ ᱥᱟᱡᱮᱥᱚᱱ ᱠᱚᱫᱚ ᱱᱚᱣᱟ ᱠᱚᱜᱮ ᱛᱟᱦᱮᱱᱟ᱾ ᱢᱚᱡᱽ ᱛᱮ ᱯᱟᱲᱦᱟᱣ ᱥᱚᱲᱠᱚ ᱠᱟᱜ ᱛᱟᱵᱚᱱ ᱯᱮ᱾ ᱵᱤᱱᱤᱰ ᱫᱚ ᱥᱟᱢᱟᱝ ᱨᱮᱜᱮ ᱫᱟᱨᱟᱭ ᱠᱟᱱᱟ ᱟᱨ ᱡᱟᱹᱥᱛᱤ ᱚᱠᱛᱚ ᱫᱚ ᱵᱟᱹᱱᱩᱜ ᱟᱠᱟᱫᱟ᱾ ᱱᱟᱯᱟᱭ ᱛᱮ ᱥᱟᱯᱲᱟᱣ ᱦᱟᱛᱟᱣ ᱛᱟᱵᱚᱱ ᱯᱮ᱾ ᱛᱮᱦᱮᱧ ᱫᱚ ᱱᱚᱝᱠᱟ ᱜᱮ, ᱡᱚᱦᱟᱨ᱾